ᱢᱟ ᱮᱱᱠᱷᱟᱱ ᱥᱟᱱᱟᱢ ᱠᱚ ᱡᱚᱦᱟᱨ᱾ ᱛᱮᱦᱮᱧ ᱫᱚᱵᱚᱱ ᱧᱮᱞ ᱮᱫᱟ, ᱛᱮᱦᱮᱧᱟᱜ ᱵᱷᱤᱰᱤᱭᱳ ᱫᱚ ᱪᱮᱫᱠᱟ ᱵᱷᱟᱵᱽᱛᱮ ᱡᱚᱢ ᱮᱢ ᱦᱩᱭᱩᱜ ᱠᱟᱱᱟ, ᱧᱮᱞ ᱫᱟᱵᱚᱱ, ᱟᱨ ᱪᱮᱫᱠᱟ ᱵᱷᱟᱵᱽᱛᱮ ᱫᱟᱜ ᱮᱢ ᱦᱩᱭᱩᱜᱼᱟ, ᱟᱨ ᱥᱤᱢ ᱠᱚ ᱠᱟᱹᱴᱤᱡ ᱜᱮᱭᱟ ᱠᱚ ᱛᱚ, ᱱᱤᱭᱟᱹ ᱠᱟᱹᱴᱤᱡ ᱥᱚᱢᱚᱭ ᱜᱮ ᱠᱟᱹᱴᱤᱡ ᱤᱭᱟᱹ, ᱢᱟᱱᱮ ᱠᱚᱥᱴᱚ ᱢᱮᱱᱟᱜᱼᱟ ᱟᱨᱠᱤ᱾ ᱥᱚᱢᱚᱭ ᱨᱮ ᱫᱟᱜ ᱮᱢ, ᱥᱚᱢᱚᱭ ᱨᱮ ᱡᱚᱢ ᱮᱢ᱾ ᱢᱟ ᱛᱟᱦᱚᱞᱮ ᱧᱮᱞ ᱛᱟᱵᱚᱱ ᱯᱮ ᱪᱮᱫᱠᱟ ᱵᱷᱟᱵᱽᱛᱮ ᱫᱟᱜ ᱠᱚ ᱮᱢ ᱦᱩᱭᱩᱜ ᱠᱟᱱᱟ, ᱪᱮᱫᱠᱟ ᱵᱷᱟᱵᱽᱛᱮ ᱡᱚᱢ ᱠᱚ ᱮᱢ ᱦᱩᱭᱩᱜ ᱠᱟᱱᱟ᱾ ᱡᱟᱦᱟᱸ ᱱᱚᱜᱼᱚᱭ ᱯᱮᱯᱟᱨ ᱟᱴᱮᱫ ᱦᱩᱭ ᱞᱮᱱᱟ, ᱚᱱᱟ ᱠᱚ ᱜᱩᱲᱭᱟᱹᱣ ᱦᱩᱭᱩᱜ ᱠᱟᱱᱟ᱾ ᱯᱩᱨᱟᱹ ᱜᱩᱲᱭᱟᱹᱣ ᱠᱟᱛᱮ ᱟᱨᱦᱚᱸ ᱱᱟᱣᱟ ᱯᱮᱯᱟᱨ ᱟᱴᱮᱫ ᱦᱩᱭᱩᱜᱼᱟ᱾ ᱟᱴᱮᱫ ᱠᱟᱛᱮ ᱚᱱᱟ ᱫᱚ ᱡᱚᱢ ᱮᱢᱟ ᱠᱚ ᱦᱩᱭᱩᱜᱼᱟ᱾ ᱟᱫᱚ ᱠᱟᱹᱴᱤᱡ ᱜᱮᱭᱟ ᱠᱚ ᱛᱚ, ᱱᱤᱛᱚᱜ ᱫᱚ ᱯᱩᱨᱟᱹ ᱮᱠᱫᱚᱢ ᱟᱹᱰᱤ ᱡᱚᱛᱱᱚ ᱵᱷᱟᱵᱽᱛᱮ ᱱᱩᱠᱩ ᱫᱚ ᱤᱭᱟᱹ ᱠᱚ ᱦᱩᱭᱩᱜᱼᱟ᱾ ᱛᱟᱨᱯᱚᱨᱮ ᱟᱨ ᱠᱟᱹᱴᱤᱡ ᱠᱚ ᱦᱟᱨᱟ ᱞᱮᱱᱠᱷᱟᱱ ᱟᱫᱚ ᱱᱩᱱᱟᱹᱜ ᱴᱟ ᱯᱚᱨᱤᱥᱨᱚᱢ ᱫᱚ ᱵᱟᱹᱱᱩᱜᱼᱟ᱾ ᱯᱚᱨᱤᱥᱨᱚᱢ ᱛᱮᱱᱟᱜ ᱫᱚ ᱪᱮᱫ ᱦᱚᱸ ᱵᱟᱝ ᱠᱟᱱᱟ᱾ ᱟᱨ ᱱᱤᱛᱚᱜ ᱫᱚ ᱥᱩᱫᱷᱩ ᱚᱱᱟ ᱡᱚᱢᱟᱜ ᱮᱢ ᱠᱚ, ᱫᱟᱜ ᱠᱚ ᱮᱢ ᱠᱚ, ᱥᱚᱵ ᱥᱚᱢᱚᱭ ᱠᱟᱹᱴᱤᱡ ᱯᱚᱨᱤᱥᱠᱟᱨ ᱧᱚᱜ ᱫᱚᱦᱚ, ᱵᱟᱥ᱾ ᱟᱨ ᱢᱟᱡᱷᱮ ᱢᱟᱡᱷᱮ ᱞᱟᱜᱟ ᱠᱚ ᱦᱩᱭᱩᱜᱼᱟ᱾ ᱱᱚᱜᱼᱚᱭ ᱡᱮᱢᱚᱱ ᱫᱟᱜ ᱮᱢ ᱦᱩᱭᱩᱜ ᱠᱟᱱᱟ ᱱᱤᱛᱚᱜ ᱫᱚ, ᱨᱟᱱ ᱫᱟᱜ, ᱡᱟᱦᱟᱸ ᱨᱟᱱ ᱮᱢ ᱦᱩᱭ ᱞᱮᱱᱟ, ᱜᱩᱞᱟᱹᱣ ᱦᱩᱭ ᱞᱮᱱᱟ, ᱞᱟᱦᱟ ᱵᱷᱤᱰᱤᱭᱳ ᱨᱮᱵᱚᱱ ᱧᱮᱞ ᱞᱮᱫᱟ, ᱚᱱᱟ ᱨᱟᱱ ᱫᱟᱜ ᱮᱢ ᱦᱩᱭᱩᱜ ᱠᱟᱱᱟ᱾ ᱱᱚᱜᱼᱚ ᱱᱚᱝᱠᱟ ᱵᱷᱟᱵᱽᱛᱮ᱾ ᱟᱨ ᱫᱟᱜ ᱮᱢ ᱡᱤᱱᱤᱥᱴᱟ ᱫᱚ ᱠᱟᱹᱴᱤᱡ ᱡᱟᱦᱟᱸ ᱱᱟᱣᱟ ᱱᱟᱣᱟ ᱫᱚ ᱟᱹᱰᱤ ᱤᱭᱟᱹ ᱧᱚᱜ ᱜᱮᱭᱟ, ᱠᱚᱥᱴᱚ ᱧᱚᱜ ᱜᱮᱭᱟ᱾ ᱟᱨ ᱡᱟᱦᱟᱸ ᱠᱚᱠᱚ ᱵᱟᱲᱟᱭ ᱛᱟᱵᱚᱱᱟ, ᱩᱱᱠᱩ ᱫᱚᱠᱚ ᱵᱟᱲᱟᱭᱟ ᱪᱮᱫ ᱞᱮᱠᱟ ᱵᱷᱟᱵᱽᱛᱮ ᱫᱟᱜ ᱮᱢ ᱦᱩᱭᱩᱜᱼᱟ᱾ ᱟᱨ ᱡᱟᱦᱟᱸ ᱵᱟᱝᱠᱚ ᱵᱟᱲᱟᱭᱟ, ᱱᱚᱜᱼᱚᱭ ᱧᱮᱞ ᱛᱟᱵᱚᱱ ᱯᱮ ᱪᱮᱫ ᱞᱮᱠᱟ ᱵᱷᱟᱵᱽᱛᱮ ᱮᱢ ᱦᱩᱭᱩᱜ ᱠᱟᱱᱟ᱾ ᱵᱤᱥᱮᱥ ᱠᱟᱭᱛᱮ ᱩᱱᱠᱩ ᱞᱟᱹᱜᱤᱫ ᱡᱟᱦᱟᱸᱭ ᱠᱚ ᱱᱟᱣᱟ ᱵᱟᱝᱯᱮ ᱵᱟᱲᱟᱭᱟ ᱥᱮ ᱵᱟᱝᱵᱚᱱ ᱵᱟᱲᱟᱭᱟ᱾ ᱟᱨ ᱯᱳᱭᱞᱳ ᱵᱟᱹᱞᱛᱤ ᱛᱮ ᱱᱚᱝᱠᱟ ᱵᱷᱩᱜᱟᱹᱜ ᱠᱟᱛᱮ ᱚᱱᱟ ᱤᱭᱟᱹᱛᱮ ᱰᱷᱟᱹᱠᱱᱤ ᱟᱹᱪᱩᱨ ᱤᱭᱟᱹ ᱦᱩᱭᱩᱜᱼᱟ, ᱰᱷᱟᱠᱱᱟᱭ ᱦᱩᱭᱩᱜᱼᱟ ᱪᱮᱛᱟᱱ ᱨᱮ᱾ ᱫᱤᱭᱮ ᱰᱷᱟᱠᱱᱟ, ᱱᱚᱝᱠᱟ ᱰᱷᱟᱠᱱᱟ ᱠᱟᱛᱮ ᱟᱹᱪᱩᱨ ᱜᱚᱫ ᱠᱟᱜ ᱦᱩᱭᱩᱜᱼᱟ᱾ ᱫᱤᱭᱮ ᱤᱫᱤ ᱠᱟᱛᱮ ᱚᱸᱰᱮᱢ ᱫᱚᱦᱚᱭᱟ, ᱟᱡ ᱛᱮᱜᱮ ᱫᱟᱜ ᱛᱩᱫᱩᱜᱼᱟ ᱟᱨ ᱚᱱᱟ ᱫᱟᱜ ᱠᱚ ᱧᱩᱭᱟᱠᱚ᱾ ᱢᱚᱴᱟᱢᱩᱴᱤ ᱯᱮᱭᱟ ᱯᱟᱨᱴᱤᱥᱚᱱ ᱢᱮᱱᱟᱜᱼᱟ ᱛᱚ, ᱯᱮᱭᱟ ᱨᱮ ᱯᱨᱟᱭ 3000 ᱠᱟᱪᱷᱟ ᱠᱟᱪᱷᱤ ᱢᱮᱱᱟᱜ ᱠᱚᱣᱟ᱾ ᱩᱱᱠᱩ ᱢᱤᱫᱴᱟᱝ ᱢᱤᱫᱴᱟᱝ ᱯᱟᱨᱴᱤᱥᱚᱱ ᱨᱮ ᱯᱨᱟᱭ 1000 ᱠᱟᱛᱮᱫ ᱥᱤᱢ ᱢᱮᱱᱟᱜ ᱠᱚᱣᱟ᱾ ᱚᱱᱟᱨᱮ ᱵᱷᱟᱜᱽ ᱠᱟᱛᱮ ᱫᱟᱜ ᱮᱢ ᱦᱩᱭ ᱠᱟᱱᱟ᱾ ᱚᱱᱟ ᱡᱮᱢᱚᱱ ᱥᱟᱯᱷᱤᱥᱮᱱᱴ ᱫᱟᱜ ᱠᱚ ᱧᱟᱢ ᱢᱟ, ᱥᱟᱯᱷᱤᱥᱮᱱᱴ ᱡᱚᱢᱟᱜ ᱠᱚ ᱧᱟᱢ ᱢᱟ, ᱚᱱᱠᱟ ᱵᱷᱟᱵᱛᱮ ᱦᱟᱹᱴᱤᱧ ᱦᱩᱭ ᱠᱟᱱᱟ᱾ ᱛᱟᱦᱞᱮ ᱧᱮᱞ ᱟᱠᱟᱫ ᱛᱟᱵᱚᱱᱟ ᱯᱮ ᱞᱟᱦᱟ ᱵᱷᱤᱰᱤᱭᱳ ᱠᱚᱨᱮ ᱪᱮᱫᱠᱟ ᱵᱷᱟᱵᱛᱮ ᱥᱟᱡᱟᱣ ᱢᱮᱱᱟᱜᱼᱟ, ᱟᱨ ᱱᱚᱣᱟ ᱵᱷᱤᱰᱤᱭᱳ ᱨᱮᱦᱚᱸ ᱧᱮᱞ ᱧᱟᱢᱚᱜᱼᱟ ᱪᱮᱫᱠᱟ ᱵᱷᱟᱵᱛᱮ ᱥᱟᱡᱟᱣ ᱛᱟᱦᱮᱱᱟ ᱫᱟᱜ ᱠᱚ᱾ ᱵᱟᱨ ᱦᱚᱲ ᱛᱮᱞᱮ ᱮᱢᱟᱣ ᱠᱟᱱᱟ, ᱢᱤᱫᱴᱟᱝ ᱢᱤᱫᱴᱟᱝ, ᱟᱡ ᱢᱤᱫᱴᱟᱝ, ᱤᱧ ᱢᱤᱫᱴᱟᱝ, ᱟᱡ ᱢᱤᱫᱴᱟᱝ ᱯᱟᱨᱴᱤᱥᱮᱱ ᱨᱮᱱ ᱟᱨ ᱤᱧ ᱢᱤᱫᱴᱟᱝ ᱯᱟᱨᱴᱤᱥᱮᱱ, ᱢᱟᱱᱮ ᱜᱷᱮᱨᱟ ᱢᱮᱱᱟᱜ ᱠᱚᱣᱟ ᱟᱨᱠᱤ, ᱦᱟᱹᱴᱤᱧ ᱦᱟᱹᱴᱤᱧ᱾ ᱢᱤᱫ ᱴᱷᱮᱱ ᱫᱚ ᱢᱤᱫ ᱜᱟᱫᱟ ᱠᱚ ᱛᱟᱦᱮᱸ ᱞᱮᱱᱠᱷᱟᱱ ᱵᱟᱝ ᱠᱚ ᱤᱭᱟᱹᱜᱼᱟ, ᱟᱠᱚ ᱛᱮᱜᱮ ᱪᱟᱯᱟ ᱪᱟᱯᱤ ᱠᱟᱛᱮ ᱠᱚ ᱜᱩᱡᱩᱜᱼᱟ᱾ ᱟᱨ ᱢᱤᱫ ᱴᱷᱮᱱ ᱫᱚᱦᱚ ᱵᱟᱭ ᱜᱟᱱᱚᱜᱼᱟ, ᱵᱷᱤᱲᱠᱟᱹᱣ ᱠᱚ ᱦᱩᱭᱩᱜᱼᱟ ᱥᱚᱵ ᱥᱚᱢᱚᱭ, ᱡᱟᱛᱮ ᱟᱠᱚ ᱟᱠᱚ ᱪᱮᱛᱟᱱ ᱞᱟᱛᱟᱨ ᱤᱭᱟᱹ ᱠᱟᱛᱮ ᱟᱞᱚ ᱠᱚ ᱜᱩᱡᱩᱜ ᱢᱟ᱾ ᱦᱚᱸᱜᱼᱚᱭ ᱱᱤᱛᱚᱜ ᱫᱚ ᱟᱡ ᱢᱤᱫᱴᱟᱝ ᱮ ᱮᱢᱟ ᱠᱚ ᱠᱟᱱᱟᱭ ᱫᱟᱜ, ᱟᱨ ᱤᱧ ᱢᱤᱫᱴᱟᱝ ᱤᱧ ᱮᱢᱟᱜ ᱠᱚᱣᱟ, ᱟᱵᱟᱨ ᱤᱧ ᱢᱤᱫᱴᱟᱝ ᱤᱧ ᱮᱢᱟ ᱠᱚᱣᱟ, ᱟᱡ ᱢᱤᱫᱴᱟᱝ ᱮ ᱤᱭᱟᱹᱭᱟ᱾ ᱧᱮᱞ ᱛᱟᱵᱚᱱ ᱯᱮ, ᱟᱨ ᱠᱩᱥᱤᱭᱟᱜ ᱠᱷᱟᱱ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱥᱮᱭᱟᱨ ᱦᱚᱸ ᱥᱮᱭᱟᱨ ᱛᱟᱵᱚᱱ ᱯᱮ, ᱪᱮᱫᱟᱜ ᱥᱮ ᱥᱮᱭᱟᱨᱴᱟ ᱟᱹᱰᱤ ᱠᱚᱢᱚᱜ ᱠᱟᱱᱟ᱾ ᱟᱨ ᱱᱚᱣᱟ ᱵᱷᱤᱰᱤᱭᱳ ᱫᱚ ᱮᱭ ᱠᱟᱨᱚᱱ ᱛᱮ ᱡᱟᱦᱟᱸᱭ ᱠᱚ ᱵᱮᱠᱟᱨ ᱢᱮᱱᱟᱜ ᱵᱚᱱᱟ, ᱦᱟᱹᱱᱠᱩ ᱠᱚᱣᱟᱜ ᱡᱩᱫᱤ ᱠᱟᱹᱢᱤ ᱨᱮ ᱞᱟᱜᱟᱜ ᱠᱷᱟᱱ, ᱱᱚᱣᱟ ᱠᱚ ᱥᱮᱬᱟ ᱠᱟᱛᱮ ᱢᱤᱫ ᱫᱤᱱ ᱦᱤᱞᱳᱜ, ᱚᱱᱟ ᱠᱟᱨᱚᱱ ᱛᱮ ᱱᱤᱭᱟᱹ ᱵᱷᱤᱰᱤᱭᱳ ᱠᱚᱨᱟᱣ ᱫᱚ᱾ ᱢᱟ ᱮᱱᱠᱷᱟᱱ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ ᱡᱟᱹᱥᱛᱤ ᱧᱚᱜ, ᱡᱟᱛᱮ ᱟᱵᱚᱣᱟᱜ ᱡᱟᱦᱟᱸᱭ ᱠᱚᱣᱟᱜ ᱱᱚᱣᱟ ᱵᱷᱤᱰᱤᱭᱳ ᱠᱟᱹᱢᱤ ᱨᱮ ᱞᱟᱜᱟᱜᱼᱟ, ᱦᱟᱹᱱᱠᱩ ᱴᱷᱮᱱ ᱦᱚᱸ ᱡᱮᱢᱚᱱ ᱯᱳᱣᱪᱷᱟᱜ ᱢᱟ᱾ ᱱᱚᱜᱼᱚᱭ ᱫᱟᱜ ᱮᱢ ᱥᱟᱨᱟᱣ ᱦᱤᱡᱩᱜ ᱠᱟᱱᱟ᱾ ᱟᱫᱚ ᱱᱤᱛᱚᱜ ᱫᱚ ᱟᱫᱚ ᱞᱟᱜᱟ ᱠᱚ ᱦᱩᱭᱩᱜᱼᱟ, ᱪᱮᱫᱟᱜ ᱥᱮ ᱯᱳᱭᱞᱳ ᱠᱷᱚᱱᱟᱜ ᱤᱭᱟᱹ ᱞᱮᱠᱷᱟᱱ ᱟᱹᱰᱤ ᱢᱟᱨᱟᱝ ᱵᱷᱤᱰᱤᱭᱳ ᱦᱩᱭᱩᱜᱼᱟ, ᱚᱱᱟ ᱠᱟᱨᱚᱱ ᱛᱮ ᱠᱟᱹᱴᱤᱡ ᱥᱚᱨᱴᱠᱟᱴ ᱠᱟᱴᱤᱝ ᱠᱟᱛᱮᱧ ᱠᱚᱨᱟᱣ ᱠᱟᱫᱟ᱾ ᱱᱚᱜᱼᱚ ᱱᱚᱝᱠᱟ ᱵᱷᱤᱲᱠᱟᱹᱣ ᱠᱚ ᱦᱩᱭᱩᱜᱼᱟ, ᱡᱟᱛᱮ ᱥᱤᱢ ᱠᱚ ᱢᱤᱫᱴᱷᱮᱱ ᱟᱞᱚ ᱠᱚ ᱛᱟᱦᱮᱱ ᱢᱟ᱾ ᱩᱱᱠᱩ ᱱᱤᱛᱚᱜ ᱫᱚ ᱠᱟᱹᱴᱤᱡ ᱜᱮᱭᱟ ᱠᱚ ᱛᱚ, ᱢᱤᱫᱴᱷᱮᱱ ᱡᱚᱛᱚ ᱜᱟᱫᱟ ᱜᱟᱫᱤ ᱠᱟᱛᱮ ᱠᱚ ᱛᱟᱦᱮᱱᱟ, ᱜᱟᱫᱟ ᱜᱟᱫᱤ ᱠᱟᱛᱮ ᱟᱞᱚ ᱠᱚ ᱛᱟᱦᱮᱱ ᱢᱟ᱾ ᱪᱮᱫᱟᱜ ᱥᱮ ᱪᱮᱛᱟᱱ ᱞᱟᱛᱟᱨ ᱨᱮ ᱡᱟᱦᱟᱸᱭ ᱠᱚ ᱛᱟᱦᱮᱱᱟ, ᱞᱟᱛᱟᱨ ᱨᱮ ᱡᱟᱦᱟᱸᱭ ᱛᱟᱦᱮᱱᱟ, ᱩᱱᱤ ᱫᱚ ᱥᱟᱦᱮᱫ ᱵᱟᱭ ᱧᱟᱢᱟ, ᱜᱩᱡᱩᱜᱼᱟᱭ᱾ ᱟᱨ ᱡᱟᱛᱮ ᱥᱚᱵ ᱥᱚᱢᱚᱭ ᱯᱟᱥᱱᱟᱣ ᱯᱷᱟᱸᱠᱟ ᱯᱷᱟᱸᱠᱟ ᱠᱚ ᱛᱟᱦᱮᱱ ᱢᱟ, ᱯᱷᱟᱸᱠᱟ ᱯᱷᱟᱸᱠᱟ ᱫᱚᱦᱚ ᱨᱮᱱᱟᱜ ᱥᱚᱵ ᱥᱚᱢᱚᱭ ᱞᱟᱜᱟ ᱠᱚ ᱦᱩᱭᱩᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱵᱟᱨ ᱱᱮᱠᱥᱴ ᱵᱷᱤᱰᱤᱭᱳ ᱨᱮᱵᱚᱱ ᱦᱤᱡᱩᱜᱼᱟ᱾ ᱱᱮᱠᱥᱴ ᱵᱷᱤᱰᱤᱭᱳ ᱪᱮᱫ ᱪᱤᱠᱟᱹ ᱦᱩᱭᱩᱜᱼᱟ, 3 ᱫᱤᱱ ᱯᱚᱨᱮ ᱱᱚᱣᱟ ᱠᱟᱹᱴᱤᱡ ᱢᱟᱨᱟᱝ ᱦᱩᱭᱩᱜᱼᱟ, ᱚᱱᱟ ᱠᱚᱦᱚᱸ ᱵᱚᱱ ᱧᱮᱞᱟ᱾ ᱚᱱᱟ ᱠᱚ ᱵᱷᱤᱰᱤᱭᱳ ᱧᱟᱢ ᱞᱟᱹᱜᱤᱫ ᱛᱮ ᱞᱟᱭᱤᱠ, ᱥᱟᱵᱥᱠᱨᱟᱭᱤᱵ ᱠᱟᱛᱟᱵᱚᱱ ᱯᱮ᱾ ᱢᱟ ᱮᱱᱠᱷᱟᱱ ᱡᱚᱦᱟᱨ ᱥᱟᱱᱟᱢ ᱠᱚ, ᱱᱟᱭᱛᱮ ᱛᱟᱦᱮᱱ ᱛᱟᱵᱚᱱ ᱯᱮ ᱱᱟᱯᱟᱭ ᱛᱮ᱾ ᱛᱮᱦᱮᱧᱟᱜ ᱵᱷᱤᱰᱤᱭᱳ ᱫᱚ ᱱᱩᱱᱟᱹᱜ ᱴᱟ ᱜᱮ, ᱟᱵᱟᱨ ᱯᱚᱨᱮᱨ ᱵᱷᱤᱰᱤᱭᱳ ᱵᱚᱱ ᱧᱮᱞᱟ, ᱱᱮᱠᱥᱴ ᱵᱷᱤᱰᱤᱭᱳ᱾